ᱡᱟᱹᱯᱤᱫ ᱞᱮᱠᱷᱟᱱ ᱫᱚ ᱵᱮᱸᱜᱮᱫ ᱠᱟᱛᱮ ᱜᱮ ᱟᱨᱚ ᱪᱮᱦᱨᱟ ᱧᱮᱞ ᱠᱚᱜᱼᱟ᱾ ᱱᱟᱣᱟᱱᱤᱡ ᱵᱟᱹᱵᱩ ᱦᱮᱡ ᱟᱠᱟᱱ ᱛᱟᱞᱮᱭᱟ, ᱩᱱᱤ ᱠᱚ ᱦᱮᱢᱮ ᱵᱟᱲᱟᱭ ᱠᱟᱱᱟ, ᱟᱫᱚ ᱵᱤᱴᱤ ᱟᱹᱲᱤᱥᱚᱜ ᱠᱟᱱᱟᱭ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 3 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 9:30 ᱵᱟᱡᱮ᱾ ᱟᱨ ᱱᱚᱜᱼᱚᱭ ᱱᱤᱛᱚᱜ ᱜᱮ ᱫᱩᱲᱩᱵ ᱵᱟᱲᱟ ᱦᱩᱭ ᱠᱟᱱᱟ ᱱᱚᱛᱮ ᱨᱮ, ᱨᱟᱪᱟ ᱥᱮᱫ ᱨᱮᱜᱮ, ᱚᱲᱟᱜ ᱥᱮᱫ ᱨᱮᱜᱮ᱾ ᱟᱨ ᱱᱚᱛᱮ ᱨᱮ ᱱᱚᱜᱼᱚᱭ ᱵᱟᱹᱵᱩ ᱠᱚ ᱦᱮᱢᱮ ᱟᱠᱟᱫ ᱫᱮ, ᱱᱚᱛᱮ ᱨᱮ ᱤᱧ ᱫᱟᱫᱟᱭ ᱦᱮᱢᱮ ᱟᱠᱟᱫ ᱫᱮᱭᱟ᱾ ᱛᱮᱦᱮᱧ ᱫᱚ ᱵᱟᱵᱟ ᱴᱷᱮᱡ ᱦᱮᱢᱮ ᱠᱟᱱᱟ, ᱟᱡ ᱵᱟᱵᱟ ᱴᱷᱮᱱ᱾ ᱮ ᱵᱮᱴᱟ, ᱨᱚᱲ ᱢᱮ ᱢᱟ᱾ ᱨᱚᱲ ᱢᱮ ᱢᱟ᱾ ᱵᱟᱵᱟ ᱨᱚᱲᱟᱭ ᱢᱮ ᱢᱟ᱾ ᱵᱟᱵᱟ ᱠᱟᱱ ᱛᱟᱞᱮᱭᱟᱭ᱾ ᱦᱮᱸ᱾ ᱦᱮᱸ ᱵᱟᱵᱟ᱾ ᱵᱟᱭ ᱠᱚᱭᱚᱜᱟ ᱱᱩᱭ ᱫᱚ, ᱫᱤᱱ ᱜᱮ ᱡᱟᱹᱯᱤᱫ ᱠᱟᱜᱼᱟᱭ ᱱᱩᱭ ᱫᱚ᱾ ᱟᱨ ᱱᱚᱛᱮ ᱨᱮ ᱡᱷᱤ ᱢᱮᱱᱟᱭᱟ, ᱡᱷᱤ ᱦᱚᱸ ᱦᱚᱞᱟ ᱫᱚ ᱵᱟᱝᱟ᱾ ᱛᱤᱥᱮᱢ ᱦᱮᱡ ᱠᱟᱱᱟ ᱡᱷᱤ ᱟᱢ ᱫᱚ? ᱦᱚᱞᱟ᱾ ᱦᱳᱭ, ᱩᱱᱤ ᱫᱚ ᱦᱚᱞᱟ ᱨᱮ ᱦᱮᱡ ᱠᱟᱱᱟ, ᱵᱟᱥᱟ ᱟᱠᱟᱱ ᱛᱟᱦᱮᱱᱟᱭ᱾ ᱵᱟᱥᱟ ᱟᱠᱟᱱᱟᱹᱧ ᱟᱨ ᱵᱟᱹᱵᱩ ᱧᱮᱞᱮ ᱦᱮᱡ ᱠᱟᱱᱟ᱾ ᱠᱟᱱᱟᱹᱧ, ᱞᱩᱜᱽᱲᱤ ᱠᱚ ᱥᱟᱯᱷᱟ ᱟᱹᱜᱩ ᱞᱮᱫ, ᱞᱟᱸᱰᱟ ᱦᱚᱸ ᱤᱫᱤ ᱞᱮᱫ ᱫᱚᱠᱚ᱾ ᱱᱚᱣᱟ ᱠᱚ ᱡᱚᱛᱚ ᱞᱩᱜᱽᱲᱤ ᱦᱟᱸᱜ ᱡᱷᱤ ᱥᱟᱯᱷᱟ ᱟᱹᱜᱩᱭ ᱞᱟᱹᱜᱤᱫ ᱱᱟᱭ, ᱜᱟᱰᱟ ᱤᱫᱤᱭᱟ᱾ ᱟᱨ ᱱᱚᱛᱮ ᱨᱮ ᱵᱟᱵᱟᱭ ᱫᱩᱲᱩᱵ ᱟᱠᱟᱱᱟ᱾ ᱵᱤᱴᱤ ᱫᱚ ᱱᱩᱭ ᱵᱟᱹᱵᱩᱣᱟᱜ ᱦᱚᱯᱚ ᱦᱚᱯᱚ ᱵᱟᱹᱞᱤᱥ ᱠᱚᱭ ᱧᱮᱞ ᱵᱟᱲᱟᱭᱮᱫᱼᱟ᱾ ᱟᱡ ᱢᱟ ᱵᱟᱠᱚ ᱠᱤᱨᱤᱧᱟᱫ ᱛᱟᱦᱮᱱᱟ ᱜᱤᱫᱽᱨᱟᱹ ᱨᱮ, ᱱᱤᱛᱚᱜ ᱫᱚ ᱨᱟᱹᱜᱤᱜ ᱠᱟᱱᱟᱭ, ᱞᱟᱹᱭ, "ᱤᱧ ᱫᱚ ᱵᱟᱠᱚ ᱠᱤᱨᱤᱧᱟᱹᱧ ᱠᱟᱱᱟ ᱜᱤᱫᱽᱨᱟᱹ ᱨᱮ", ᱟᱨ ᱱᱩᱭ ᱵᱟᱹᱵᱩ ᱢᱟᱠᱚ ᱠᱤᱨᱤᱧ ᱟᱠᱟᱫ ᱛᱟᱭᱟ, ᱟᱡ ᱫᱚ ᱨᱟᱹᱜᱤᱜ ᱠᱟᱱᱟᱭ ᱫᱚᱢᱮ᱾ ᱚᱱᱟ ᱠᱚ ᱧᱮᱞ ᱵᱟᱲᱟᱭᱮᱫᱼᱟ, ᱚᱱᱟ ᱪᱤᱠᱟᱹ᱾ ᱟᱢ ᱫᱚ ᱪᱮᱫ ᱮᱢ ᱪᱤᱠᱟᱹ ᱵᱟᱲᱟᱭᱮᱫᱼᱟ? ᱛᱮᱦᱮᱧ ᱫᱚ ᱵᱮᱥ ᱜᱮᱢ ᱵᱩᱡᱷᱟᱹᱣᱮᱫᱼᱟ? ᱟᱨ ᱠᱮᱸ ᱠᱮᱸᱜ ᱠᱟᱱᱟ ᱱᱤᱛᱚᱜ᱾ ᱪᱤᱠᱟᱹᱭᱟᱢ, ᱦᱮᱡ ᱠᱟᱱᱟᱞᱤᱧ ᱟᱹᱞᱤᱧ ᱦᱚᱸ᱾ ᱦᱳᱭ᱾ ᱢᱮᱱᱟᱜ ᱞᱤᱧ ᱜᱮᱭᱟ ᱱᱟᱦᱟᱜ᱾ ᱦᱳᱭ᱾ ᱢᱮᱱᱟᱜ ᱞᱤᱧ ᱜᱮᱭᱟ ᱱᱟᱦᱟᱜ, ᱢᱟᱢᱚ ᱚᱲᱟᱜ ᱠᱟᱱᱟ᱾ ᱞᱟᱹᱭ ᱠᱟᱛᱮ, ᱞᱟᱹᱭ ᱟᱠᱟᱫ ᱞᱤᱧ ᱛᱮᱠᱚ ᱦᱮᱡ ᱟᱠᱟᱱ ᱜᱮᱭᱟᱞᱤᱧ ᱱᱟᱦᱟᱜ᱾ ᱦᱳᱭ᱾ ᱥᱩᱨ ᱟᱠᱟᱱ ᱜᱮᱭᱟᱞᱤᱧ ᱱᱟᱦᱟᱜ᱾ ᱟᱨ ᱱᱤᱛᱚᱜ ᱦᱚᱸ ᱢᱮᱱᱟᱜ ᱞᱤᱧ ᱜᱮᱭᱟ ᱱᱟᱦᱟᱜ᱾ ᱦᱮᱸ ᱥᱮ᱾ ᱟᱨ ᱱᱚᱛᱮ ᱨᱮ ᱱᱩᱭ ᱟᱨ ᱢᱟᱨᱟᱝ ᱡᱷᱤ, ᱛᱟᱞᱟ ᱡᱷᱤ, ᱪᱮᱫ ᱮ ᱪᱤᱠᱟᱹᱭᱮᱫᱼᱟ ᱱᱚᱛᱮ ᱨᱮ? ᱪᱮᱫ ᱮᱢ ᱪᱤᱠᱟᱹᱭᱮᱫᱼᱟ ᱡᱷᱤ ᱟᱢ ᱫᱚ? ᱦᱮᱸ? ᱦᱮᱸ? ᱤᱧ ᱫᱚ ᱱᱚᱜᱼᱚ ᱱᱚᱝᱠᱟ, ᱱᱚᱜᱼᱚ ᱱᱚᱝᱠᱟ᱾ ᱫᱟᱹᱞ ᱮ ᱟᱛᱟᱭᱮᱫ ᱱᱩᱭ ᱫᱚ᱾ ᱦᱳᱭ, ᱦᱳᱭ, ᱫᱟᱹᱞ᱾ ᱦᱚᱲᱮᱫ ᱫᱟᱹᱞ ᱠᱟᱱᱟ ᱥᱮ? ᱦᱳᱭ, ᱦᱳᱭ᱾ ᱪᱮᱫ? ᱡᱷᱤ ᱦᱚᱸ, ᱛᱟᱞᱟ ᱡᱷᱤ ᱦᱚᱸ ᱦᱚᱞᱟ ᱨᱮ ᱦᱮᱡ ᱞᱮᱱ ᱛᱟᱦᱮᱱᱟ ᱟᱨ ᱦᱚᱯᱚᱱ ᱡᱷᱤ ᱦᱚᱸ ᱦᱚᱞᱟ ᱨᱮ ᱦᱮᱡ ᱟᱠᱟᱱᱟ᱾ ᱟᱨ ᱱᱩᱭ ᱟᱭᱳ ᱫᱚ ᱟᱨ ᱱᱚᱛᱮ ᱨᱮ ᱪᱮᱫ ᱪᱤᱠᱟᱹᱭᱮᱫᱼᱟ? ᱫᱟᱹᱞ ᱤᱭᱟᱹ ᱠᱟᱜ, ᱦᱟᱴᱟᱜ ᱨᱮ ᱫᱟᱹᱞ ᱨᱤᱫ ᱠᱟᱛᱮ ᱤᱭᱟᱹ ᱠᱟᱜ᱾ ᱩᱛᱩᱭ ᱞᱟᱹᱜᱤᱫ᱾ ᱥᱚᱲᱮ ᱞᱟᱹᱜᱤᱫ ᱟᱨ ᱱᱩᱭ ᱫᱚ᱾ ᱟᱨ ᱱᱩᱭ ᱫᱚ ᱟᱭᱳ ᱠᱟᱱᱟᱭ ᱱᱩᱭ ᱫᱚ᱾ ᱥᱚᱲᱮ ᱞᱮ ᱪᱚᱸᱫᱟᱭ ᱞᱟᱹᱜᱤᱫ ᱟᱨ ᱱᱤᱛᱚᱜ᱾ ᱦᱳᱭ᱾ ᱱᱩᱭ ᱫᱚ ᱦᱟᱸᱜ ᱦᱟᱹᱱᱤ ᱢᱟᱨᱟᱝᱤᱡ ᱵᱟᱹᱦᱩ ᱵᱟᱠᱷᱨᱟ ᱟᱭᱳ ᱠᱟᱱᱟᱭ ᱱᱩᱭ ᱫᱚ᱾ ᱵᱟᱹᱦᱩ ᱥᱚᱲᱮ ᱥᱟᱞᱟᱜ ᱞᱮ ᱡᱚᱢᱟ᱾ ᱦᱳᱭ᱾ ᱱᱟᱣᱟᱱᱤᱡ ᱵᱟᱹᱵᱩ ᱦᱮᱡ ᱟᱠᱟᱱ ᱛᱟᱞᱮᱭᱟ, ᱩᱱᱤ ᱠᱚ ᱦᱮᱢᱮ ᱵᱟᱲᱟᱭ ᱠᱟᱱᱟ, ᱟᱫᱚ ᱵᱤᱴᱤ ᱟᱹᱲᱤᱥᱚᱜ ᱠᱟᱱᱟᱭ᱾ ᱱᱚᱛᱮ ᱠᱚᱭᱚᱜ, ᱱᱚᱛᱮ ᱠᱚᱭᱚᱜ ᱢᱮ᱾ ᱨᱟᱹᱜᱤᱜ ᱠᱟᱱᱟᱭ ᱫᱚᱢᱮ᱾ ᱟᱪᱪᱷᱟ, ᱟᱢ ᱦᱚᱸᱧ ᱮᱢᱮ ᱢᱮᱭᱟ, ᱟᱢ ᱦᱚᱸᱧ ᱮᱢᱮ ᱢᱮᱭᱟ᱾ ᱟᱡ ᱢᱟ ᱞᱟᱹᱭᱮᱜᱼᱟᱭ, ᱤᱧ ᱫᱚ ᱱᱚᱝᱠᱟᱱᱟᱜ ᱵᱟᱠᱚ ᱦᱟᱛᱟᱣ ᱫᱤᱧ ᱛᱟᱦᱮᱱᱟ ᱜᱤᱫᱽᱨᱟᱹ ᱨᱮ, ᱞᱟᱹᱭᱮᱜᱼᱟᱭ, ᱟᱨ ᱱᱩᱭ ᱠᱷᱟᱱ ᱠᱚ ᱦᱟᱛᱟᱣ ᱜᱚᱫ ᱟᱠᱟᱫ ᱫᱮᱭᱟ᱾ ᱟᱹᱲᱤᱥᱚᱜ ᱠᱟᱱᱟᱭ᱾ ᱡᱟᱹᱱᱩᱥ ᱪᱮᱫ ᱞᱮᱠᱟᱧ ᱠᱟᱱᱟᱭ? ᱚᱪᱚᱜ ᱢᱮ᱾ ᱱᱚᱝᱠᱟ ᱱᱤᱛᱚᱝ ᱫᱚ ᱵᱟᱹᱧ ᱧᱟᱢ ᱞᱮᱫᱟ᱾ ᱱᱚᱝᱠᱟ ᱱᱤᱛᱚᱝ ᱫᱚ ᱵᱟᱹᱧ ᱛᱷᱤᱨ ᱮᱱᱟᱭ᱾ ᱮᱭ᱾ ᱱᱚᱰᱮ᱾ ᱦᱮᱸ, ᱠᱟᱹᱴᱩᱵ ᱪᱚᱯᱚᱡ᱾ ᱠᱮᱸ ᱠᱮᱜᱼᱟᱭ᱾ ᱛᱚ, ᱱᱤᱛᱚᱜ ᱟᱞᱮ ᱫᱚᱞᱮ ᱪᱟᱞᱟᱜ ᱞᱟᱹᱜᱤᱫ ᱫᱷᱟᱞᱵᱷᱩᱢᱜᱚᱲ ᱵᱟᱡᱟᱨ ᱥᱮᱱ ᱦᱟᱸᱜ, ᱵᱤᱴᱤ ᱛᱮᱞᱮ, ᱵᱟᱹᱦᱩ ᱛᱮᱞᱮ, ᱟᱞᱮ ᱞᱮ ᱪᱟᱞᱟᱜ ᱞᱟᱹᱜᱤᱫ᱾ ᱛᱚ, ᱚᱸᱰᱮ ᱠᱟᱹᱢᱤ ᱠᱚ ᱢᱮᱱᱟᱜᱼᱟ᱾ ᱟᱨ ᱚᱸᱰᱮ ᱦᱟᱸᱜ ᱟᱨ ᱢᱤᱫᱴᱟᱝ ᱫᱟᱹᱭ ᱚᱸᱰᱮ ᱠᱚ ᱤᱫᱤ ᱟᱠᱟᱫ ᱫᱚ ᱫᱷᱟᱞᱵᱷᱩᱢᱜᱚᱲ ᱦᱚᱥᱯᱤᱴᱟᱞ ᱨᱮ᱾ ᱩᱱᱤ ᱵᱷᱟᱹᱜᱽᱱᱟᱹ ᱛᱟᱞᱮ ᱦᱮᱡ ᱟᱠᱟᱱᱟ, ᱟᱨ ᱦᱟᱸᱜ ᱩᱱᱤ ᱞᱮ ᱧᱮᱞ ᱛᱟᱨᱟᱭᱟ ᱚᱸᱰᱮ᱾ ᱚᱸᱰᱮ ᱜᱮ ᱢᱮᱱᱟᱭᱟ ᱦᱚᱥᱯᱤᱴᱟᱞ ᱨᱮᱜᱮ᱾ ᱛᱚ, ᱵᱟᱡᱟᱨ ᱞᱮ ᱪᱟᱞᱟᱜ ᱠᱟᱱᱟ, ᱛᱚ ᱦᱟᱸᱜ ᱚᱸᱰᱮ ᱥᱩᱨ ᱨᱮᱜᱮ ᱚᱸᱰᱮ ᱞᱮ ᱧᱮᱞ ᱛᱟᱨᱟᱭᱟ ᱦᱟᱸᱜ᱾ ᱟᱨ ᱵᱤᱴᱤᱭᱟᱜ ᱦᱚᱸ ᱟᱫᱷᱟᱨ ᱠᱟᱨᱰ ᱠᱚ ᱵᱟᱝ ᱵᱮᱱᱟᱣ ᱟᱠᱟᱱᱟ, ᱛᱚ ᱚᱱᱟ ᱠᱚᱞᱮ ᱵᱮᱱᱟᱣ ᱛᱟᱨᱟᱭᱟ ᱦᱟᱸᱜ᱾ ᱚᱸᱰᱮ ᱡᱩᱫᱤ ᱛᱮᱦᱮᱧ ᱠᱚ ᱵᱮᱱᱟᱣᱮᱫ ᱠᱷᱟᱱ ᱫᱚ ᱚᱸᱰᱮ ᱜᱮᱠᱚ ᱵᱮᱱᱟᱣᱟ, ᱡᱟᱦᱟᱸ ᱨᱮ ᱦᱚᱥᱯᱤᱴᱟᱞ, ᱚᱱᱟ ᱥᱩᱨ ᱨᱮᱜᱮ ᱟᱫᱷᱟᱨ ᱠᱟᱨᱰ ᱠᱚᱠᱚ ᱵᱮᱱᱟᱣᱟ ᱦᱟᱸᱜ᱾ ᱟᱫᱚ ᱵᱤᱴᱤᱭᱟᱜ ᱞᱮ ᱵᱮᱱᱟᱣ ᱛᱟᱨᱟᱭᱟ ᱚᱸᱰᱮ ᱦᱟᱸᱜ, ᱪᱟᱞᱟᱜ ᱠᱟᱱᱟᱞᱮ ᱡᱚᱠᱷᱚᱱ ᱦᱟᱸᱜ᱾ ᱟᱨ ᱪᱮᱫ ᱠᱚ ᱦᱟᱸᱜ ᱪᱤᱠᱟᱹ ᱦᱩᱭᱩᱜ ᱠᱟᱱᱟ, ᱪᱚᱞᱚ ᱵᱷᱤᱰᱤᱭᱳ ᱛᱟᱵᱚᱱ ᱧᱮᱞ ᱯᱮ ᱢᱟᱲᱟᱝ ᱥᱮᱱ᱾ ᱪᱚᱞᱚ ᱵᱚᱱ, ᱪᱚᱞᱚ᱾ ᱪᱚᱞᱚ᱾ ᱦᱟᱯᱮ, ᱜᱟᱹᱰᱤ ᱦᱤᱡᱩᱜ ᱠᱟᱱᱟ᱾ ᱜᱟᱹᱰᱤ ᱴᱷᱮᱱ ᱱᱚᱰᱮ ᱧᱮᱞ ᱵᱟᱭ ᱧᱮᱞᱚᱜᱼᱟ, ᱥᱟᱨᱟ ᱜᱷᱟᱹᱲᱤᱡ ᱴᱟᱴᱠᱟ ᱦᱤᱡᱩᱜᱼᱟ ᱥᱮ᱾ ᱫᱟᱱᱟᱝ ᱜᱮᱭᱟ ᱱᱚᱰᱮ᱾ ᱡᱚᱠᱷᱚᱱ ᱟᱯᱱᱟᱨ ᱡᱟᱦᱟᱸ ᱥᱮᱫ ᱵᱟᱢ ᱪᱟᱞᱟᱜᱼᱟ, ᱩᱱ ᱥᱚᱢᱚᱭ ᱫᱚ ᱥᱟᱨᱟ ᱜᱷᱟᱹᱲᱤᱡ ᱜᱟᱹᱰᱤ ᱪᱟᱞᱟᱜᱼᱟ, ᱟᱹᱰᱤ ᱞᱚᱜᱚᱱ ᱞᱚᱜᱚᱱ ᱜᱟᱹᱰᱤ ᱪᱟᱞᱟᱜᱼᱟ᱾ ᱟᱨ ᱱᱤᱛᱚᱜ ᱟᱞᱮ ᱞᱮ ᱪᱟᱞᱟᱜ ᱞᱟᱹᱜᱤᱫ ᱦᱟᱸᱜ, ᱜᱟᱹᱰᱤ ᱜᱮ ᱵᱟᱝ ᱦᱤᱡᱩᱜ ᱠᱟᱱᱟ ᱞᱚᱜᱚᱱ ᱫᱷᱟᱨᱟ᱾ ᱱᱚᱰᱮ ᱦᱮᱡ ᱠᱟᱛᱮᱫ ᱦᱩᱭᱱᱟ 15-20 ᱢᱤᱱᱤᱴ ᱦᱩᱭᱱᱟ, ᱜᱟᱹᱰᱤ ᱜᱮ ᱟᱹᱣᱨᱤ ᱦᱤᱡᱩᱜᱼᱟ ᱦᱟᱸᱜ᱾ ᱟᱨ ᱡᱚᱠᱷᱚᱱ ᱚᱱᱟ ᱠᱩᱞᱦᱤ ᱠᱚᱨᱮ ᱛᱟᱦᱮᱱ ᱢᱮ ᱦᱟᱸᱜ, ᱚᱱᱛᱮ ᱠᱷᱚᱱᱟᱜ ᱠᱚᱭᱚᱜ ᱵᱟᱲᱟᱭ ᱢᱮ, ᱥᱚᱵ ᱥᱚᱢᱚᱭ ᱜᱟᱹᱰᱤᱧ ᱧᱮᱞᱟ, ᱵᱟᱥ ᱦᱤᱡᱩᱜᱼᱟ ᱥᱚᱵ ᱥᱚᱢᱚᱭ᱾ ᱛᱤᱨᱮ ᱦᱤᱡᱩᱜ ᱠᱟᱱᱟ, ᱛᱟᱺᱜᱤ ᱨᱮ ᱢᱮᱱᱟᱜ ᱞᱮᱭᱟ᱾ ᱟᱨ ᱱᱚᱜᱼᱚᱭ ᱱᱚᱝᱠᱟ ᱱᱚᱰᱮᱱᱟᱜ ᱟᱞᱮᱭᱟᱜ ᱵᱟᱥ ᱥᱴᱮᱱᱰ ᱠᱚ ᱱᱚᱜᱼᱚᱭ ᱱᱚᱝᱠᱟ ᱢᱮᱱᱟᱜᱼᱟ᱾ ᱱᱚᱛᱮ ᱠᱷᱚᱱᱟᱜ ᱜᱟᱹᱰᱤ ᱦᱤᱡᱩᱜᱼᱟ, ᱛᱤᱨᱮ ᱦᱤᱡᱩᱜ ᱠᱟᱱᱟ᱾ ᱟᱨ ᱱᱚᱛᱮ ᱠᱷᱚᱱᱟᱜ ᱯᱩᱨᱟᱹ ᱥᱤᱛᱩᱝ ᱵᱟᱡᱟᱜ ᱠᱟᱱᱟ᱾ ᱱᱚᱰᱮ ᱫᱟᱨᱮ ᱩᱢᱩᱞ ᱢᱮᱱᱟᱜᱼᱟ, ᱱᱚᱰᱮ ᱫᱚ ᱫᱟᱨᱮ ᱩᱢᱩᱞ ᱨᱮᱜᱮ ᱩᱢᱩᱞ ᱦᱟᱛᱟᱲ ᱦᱩᱭᱩᱜᱼᱟ᱾ ᱥᱤᱛᱩᱝ ᱠᱟᱱᱟ ᱚᱱᱛᱮ ᱨᱮ᱾ ᱟᱫᱚ ᱵᱟᱭ ᱧᱮᱞᱚᱜ ᱠᱟᱱ ᱫᱚ ᱜᱟᱹᱰᱤ᱾ ᱦᱳᱭ, ᱱᱚᱛᱮ ᱠᱷᱚᱱᱟᱜ ᱫᱚ, ᱱᱚᱛᱮ ᱨᱮᱢ ᱛᱟᱦᱮᱱ ᱠᱷᱟᱱ ᱜᱟᱹᱰᱤ ᱵᱟᱭ ᱧᱮᱞᱚᱜᱼᱟ, ᱫᱟᱱᱟᱝ ᱛᱟᱦᱮᱱᱟ᱾ ᱟᱨ ᱱᱚᱛᱮ ᱨᱮ ᱛᱟᱦᱮᱸ ᱦᱩᱭᱩᱜᱼᱟ, ᱛᱚᱵᱮ ᱟᱱᱟ ᱜᱟᱹᱰᱤ ᱧᱮᱞᱚᱜᱼᱟ, ᱵᱟᱥ ᱠᱚ᱾ ᱪᱟᱞᱟᱜ ᱠᱟᱱᱟ ᱥᱮ ᱯᱩᱨᱟᱹ ᱦᱟᱸᱜ ᱞᱤᱧ ᱮᱢᱟ ᱵᱤᱱᱟ? ᱯᱩᱨᱟᱹ ᱫᱮᱠᱷᱟᱣ ᱵᱤᱱ ᱥᱮ, ᱨᱟᱵᱟᱝ ᱫᱤᱱ ᱱᱮᱛᱟᱨ ᱫᱚ ᱠᱟᱱᱟ᱾ ᱚᱱᱟ ᱪᱮᱦᱨᱟ ᱧᱮᱞᱚᱜ ᱠᱟᱱᱟ ᱟᱞᱮ ᱮᱞᱵᱟᱢ᱾ ᱱᱚᱣᱟ᱾ ᱟᱨ ᱛᱤᱱᱟᱹᱜ ᱥᱟᱺᱜᱤᱧ? ᱦᱤᱲᱤᱧ ᱠᱮᱫ ᱤᱧ ᱫᱚ, ᱚᱠᱟ ᱥᱮᱱ ᱨᱮ ᱱᱚᱛᱮ ᱨᱮ? ᱟᱢ ᱦᱚᱨᱮᱢ ᱫᱮᱠᱷᱟᱣ ᱟᱹᱜᱩ ᱟᱠᱟᱫ᱾ ᱦᱤᱲᱤᱧ ᱠᱮᱫ ᱟᱹᱧ᱾ ᱟᱹᱰᱤ ᱫᱤᱱ ᱯᱚᱨᱮ ᱦᱮᱡ ᱥᱮ ᱵᱟᱝ ᱴᱷᱤᱠᱟᱹᱜ ᱠᱟᱱᱟ᱾ ᱦᱟᱱᱮ ᱵᱟᱹᱦᱩ ᱥᱚᱢᱚᱭ ᱜᱮ ᱱᱚᱛᱮ ᱨᱮ᱾ ᱟᱢ ᱦᱚᱸ ᱱᱚᱰᱮ ᱜᱮ ᱥᱮ? ᱵᱤᱴᱤ ᱦᱩᱭ ᱥᱚᱢᱚᱭ, ᱵᱤᱴᱤ ᱦᱩᱭ ᱥᱚᱢᱚᱭ ᱱᱚᱰᱮ ᱜᱮ᱾ ᱟᱨ ᱟᱹᱰᱤ ᱫᱤᱱ ᱯᱚᱨᱮ ᱦᱮᱡ ᱥᱮ ᱦᱤᱲᱤᱧ ᱦᱤᱲᱤᱧ ᱵᱩᱡᱷᱟᱹᱜ ᱠᱟᱱᱟ᱾ ᱥᱮᱴᱮᱨ ᱦᱮᱡ ᱜᱚᱫ ᱠᱟᱱᱟᱞᱮ᱾ ᱤᱧ ᱢᱟ ᱵᱟᱹᱧ ᱴᱷᱤᱠᱟᱹᱭᱮᱫᱼᱟ᱾ ᱞᱚᱜᱚᱱ ᱧᱚᱜ ᱵᱚᱱ ᱪᱟᱞᱟᱜᱼᱟ᱾ ᱛᱚ ᱪᱷᱩᱴᱤ ᱠᱚ ᱮᱢᱟ ᱠᱚ ᱞᱟᱹᱜᱤᱫ ᱛᱤ ᱨᱮᱪᱚ ᱞᱚᱜᱚᱱ ᱫᱷᱟᱨᱟ, ᱵᱟᱠᱷᱟᱱ ᱵᱟᱵᱚ ᱥᱮᱱ ᱧᱟᱢᱮ᱾ ᱱᱚᱛᱮ ᱵᱟᱭ ᱠᱚᱭᱚᱜ᱾ ᱱᱚᱛᱮ ᱟᱹᱪᱩᱨ ᱛᱟᱭ ᱢᱮ᱾ ᱟᱹᱪᱩᱨ ᱛᱟᱭ ᱢᱮ᱾ ᱮᱭ᱾ ᱡᱟᱹᱯᱤᱫ ᱠᱟᱭ᱾ ᱦᱮᱸ, ᱥᱩᱱᱩᱢ ᱠᱚ ᱚᱡᱚᱜ ᱟᱠᱟᱫᱮᱭᱟ᱾ ᱟᱫᱚ ᱱᱤᱛ ᱱᱤᱛ ᱜᱮ ᱚᱡᱚᱜ ᱠᱟᱛᱮ ᱡᱟᱹᱯᱤᱫ ᱟᱠᱟᱫᱟᱭ᱾ ᱪᱮᱫᱠᱟ ᱛᱚᱯᱚ ᱪᱟᱵᱟ ᱞᱮᱱᱟ ᱛᱚᱛᱱᱟ ᱠᱚ ᱢᱳᱢᱳ ᱛᱮ᱾ ᱚ᱾ ᱦᱟᱱᱮ ᱫᱚ, ᱦᱟᱱᱮ ᱫᱚ᱾ ᱵᱟᱹᱵᱩ ᱦᱚᱨᱚᱜ ᱮᱱ᱾ ᱵᱟᱹᱵᱩ ᱦᱚᱨᱚᱜ ᱮᱱ᱾ ᱪᱮᱫᱟᱜ? ᱵᱟᱹᱵᱩ ᱟᱡ ᱫᱚ ᱞᱟᱡᱟᱜ ᱟᱭ᱾ ᱟᱡ ᱫᱚ ᱞᱟᱡᱟᱜ ᱠᱟᱱᱟ, ᱦᱚᱨᱚᱜ ᱮᱱ᱾ ᱦᱮᱸ? ᱩᱱᱤ ᱵᱟᱹᱵᱩ ᱢᱤᱫ ᱫᱷᱟᱣ ᱧᱮᱞᱮ ᱢᱮ, ᱩᱱᱤ ᱥᱩᱨ ᱠᱷᱚᱱᱟᱜ ᱧᱮᱞᱮ ᱢᱮ᱾ ᱯᱩᱟᱹ ᱮᱢ ᱢᱮ᱾ ᱦᱮᱢᱮ ᱢᱮ ᱢᱟ, ᱢᱤᱫ ᱜᱷᱟᱹᱲᱤᱡ ᱦᱮᱢᱮ ᱠᱟᱛᱮ ᱢᱮ᱾ ᱪᱚᱢᱠᱟᱜ ᱠᱟᱱᱟ᱾ ᱪᱚᱢᱠᱟᱜ ᱠᱟᱱᱟ, ᱦᱮᱸ᱾ ᱟᱨ ᱢᱤᱫ ᱜᱷᱟᱹᱲᱤᱡ ᱫᱚ ᱵᱟᱭ ᱪᱚᱢᱠᱟᱜᱼᱟ᱾ ᱵᱟᱭ ᱪᱚᱢᱠᱟᱜᱼᱟ᱾ ᱩᱱᱤ ᱫᱚ ᱢᱚᱴᱟ ᱜᱮᱭᱟ ᱟᱨ ᱦᱟᱹᱱᱤ ᱠᱷᱚᱱᱟᱜ ᱫᱚ ᱥᱮ? ᱦᱳᱭ, ᱦᱳᱭ᱾ ᱱᱩᱭ ᱫᱚ ᱵᱟᱝᱟ, ᱢᱚᱴᱟ ᱜᱮ ᱛᱟᱦᱮᱸ ᱞᱮᱱᱟᱭ᱾ ᱟᱹᱜᱩ ᱛᱮᱫᱚ ᱚᱲᱟᱜ ᱦᱮᱡ ᱛᱮᱫᱚ ᱨᱟᱣᱟᱞ ᱮᱱᱟᱭ᱾ ᱤᱧ ᱫᱚ ᱟᱨᱚ ᱢᱚᱴᱟ ᱜᱮ ᱧᱮᱞᱚᱜ ᱠᱟᱱᱟ ᱦᱟᱹᱱᱤ ᱠᱷᱚᱱᱟᱜ ᱫᱚ᱾ ᱚᱱᱟ ᱛᱤ ᱠᱚᱛᱟᱭ ᱢᱚᱴᱟ ᱢᱚᱴᱟ ᱧᱮᱞᱚᱜ ᱠᱟᱱᱟ, ᱛᱤ ᱠᱚᱛᱟᱭ᱾ ᱟᱡ ᱵᱟᱵᱟ ᱞᱮᱠᱟ ᱵᱟᱹᱵᱩ ᱜᱮ᱾ ᱟᱹᱲᱤᱥᱚᱜ ᱠᱟᱱᱟ᱾ ᱨᱟᱜ ᱠᱮᱜᱼᱟᱭ ᱧᱤᱫᱟᱹ ᱛᱚᱣᱟ ᱵᱟᱝ ᱩᱰᱩᱠᱚᱜ ᱠᱟᱱ ᱫᱚ᱾ ᱚ᱾ ᱨᱮᱸᱜᱮᱡ ᱛᱮ᱾ ᱨᱮᱸᱜᱮᱡ ᱛᱮ ᱨᱟᱜᱮᱜᱼᱟᱭ᱾ ᱧᱮᱞᱚᱜ ᱠᱟᱱᱟ᱾ ᱵᱟᱭ ᱪᱟᱞᱟᱜ ᱠᱟᱱᱟ᱾ ᱩᱱᱟᱹᱜ ᱞᱚᱜᱚᱱ ᱫᱚ ᱵᱟᱭ ᱪᱟᱞᱟᱜ ᱠᱟᱱᱟ᱾ ᱡᱟᱭᱦᱳᱠ, ᱴᱚᱞᱟ ᱠᱷᱚᱱᱟᱜ ᱫᱚ ᱛᱤᱱ ᱵᱟᱵᱮᱱ, ᱮᱭ, ᱵᱮᱨᱮᱫ ᱵᱤᱱ, ᱠᱚᱭᱚᱜ ᱵᱤᱱ᱾ ᱟᱹᱲᱤᱥᱚᱜ ᱠᱟᱱᱟᱭ᱾ ᱟᱹᱲᱤᱥᱚᱜ ᱠᱟᱱᱟᱭ, ᱡᱟᱹᱯᱤᱫ ᱟᱹᱲᱤᱥᱚᱜ ᱜᱮ᱾ ᱞᱮᱠᱟ ᱧᱮᱞᱚᱜ ᱠᱟᱱᱟ᱾ ᱜᱤᱫᱽᱨᱟᱹ ᱫᱚ ᱡᱟᱹᱯᱤᱫ ᱜᱮ, ᱱᱩᱠᱩ ᱫᱚ ᱵᱟᱞᱮ ᱜᱤᱫᱽᱨᱟᱹ ᱫᱚ᱾ ᱩᱱᱠᱩᱣᱟᱜ ᱫᱚ ᱡᱟᱹᱯᱤᱫ ᱜᱮ ᱠᱟᱹᱢᱤ ᱛᱟᱠᱚ᱾ ᱮᱭ᱾ ᱪᱮᱫ ᱞᱮᱠᱟ ᱟᱹᱲᱤᱥᱚᱜ ᱠᱟᱱ ᱞᱮᱠᱟ ᱧᱮᱞᱚᱜ ᱠᱟᱱᱟ᱾ ᱮᱭ, ᱪᱚᱢᱠᱟᱜ ᱠᱟᱱᱟ᱾ ᱟᱹᱰᱤ ᱡᱳᱨᱮ ᱪᱚᱢᱠᱟᱜ ᱠᱟᱱᱟ᱾ ᱦᱮᱸ, ᱱᱟᱥᱮᱱᱟᱜ ᱛᱮᱜᱮ, ᱡᱚᱴᱮᱫ ᱛᱮᱜᱮ ᱪᱚᱢᱠᱟᱜ ᱠᱟᱱᱟ᱾ ᱵᱟᱯᱮ ᱴᱷᱟᱲᱟᱝ ᱴᱷᱩᱲᱩᱝ ᱠᱟᱜᱼᱟ ᱪᱮ? ᱴᱷᱟᱲᱟᱝ ᱴᱷᱩᱲᱩᱝ ᱚᱱᱟ ᱠᱟᱜᱼᱟ᱾ ᱪᱤᱠᱟᱹ ᱪᱚᱢᱠᱟᱜ ᱠᱟᱱᱟ? ᱵᱟᱭ ᱵᱮᱨᱮᱫᱼᱟ᱾ ᱪᱮᱫ ᱵᱚᱠᱟ ᱫᱚ ᱵᱟᱭ ᱧᱮᱞᱚᱜ ᱠᱟᱱᱟ? ᱚ, ᱟᱢ ᱫᱚᱢ ᱵᱚᱠᱟ ᱜᱮᱭᱟ? ᱵᱚᱠᱟ ᱢᱮᱱᱟᱭᱟ᱾ ᱪᱮᱫ ᱞᱟᱹᱭ ᱠᱮᱫᱼᱟ? ᱵᱚᱠᱟ ᱫᱚ ᱵᱟᱭ ᱧᱮᱞᱚᱜ ᱠᱟᱱᱟ ᱤᱧ ᱞᱮᱠᱟ ᱫᱚ᱾ ᱚ, ᱟᱢ ᱫᱚ ᱵᱚᱠᱟ ᱜᱮᱢ ᱧᱮᱞᱚᱜᱼᱟ᱾ ᱱᱩᱭ ᱵᱚᱠᱟ᱾ ᱦᱳᱭ᱾ ᱱᱩᱭ ᱵᱚᱠᱟᱭ ᱠᱟᱱᱟ ᱠᱚ, ᱱᱩᱭ ᱠᱚ ᱵᱚᱠᱟᱭ ᱠᱟᱱᱟ᱾ ᱠᱚᱭᱚᱜ ᱦᱚᱸ ᱵᱟᱭ ᱠᱚᱭᱚᱜ ᱜᱮᱭᱟ᱾ ᱵᱟᱹᱜᱤ ᱦᱚᱴᱚ ᱟᱵᱤᱱ ᱠᱟᱱᱟᱞᱮ᱾ ᱪᱟᱞᱟᱜ ᱠᱟᱱᱟᱞᱮ᱾ ᱴᱟᱴᱟ᱾ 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 ᱠᱚᱭᱚᱜ ᱵᱤᱱ᱾ ᱠᱚᱭᱚᱜ ᱜᱮ ᱵᱟᱭ ᱠᱚᱭᱚᱜᱮᱜᱼᱟ᱾ ᱢᱚᱪᱟ ᱠᱚ ᱟᱞᱟᱜ ᱜᱤᱰᱤ ᱠᱟᱜ ᱠᱟᱱᱟᱭ᱾ ᱟᱞᱮ ᱫᱚ ᱱᱚᱝᱠᱟᱭᱟ ᱵᱤᱱ ᱛᱚ᱾ ᱪᱩ ᱪᱩ ᱠᱟᱜᱼᱟᱭ ᱢᱚᱪᱟ᱾ ᱱᱚᱝᱠᱟᱭᱟ᱾ ᱵᱟᱹᱵᱤᱱ ᱱᱚᱝᱠᱟ ᱫᱟᱲᱮᱭᱟᱜᱼᱟ᱾ ᱯᱩᱨᱟᱹ ᱩᱫᱩᱜ ᱠᱟᱜᱼᱟᱭ᱾ ᱪᱚᱞᱚ ᱵᱤᱴᱤ, ᱥᱮ ᱟᱢ ᱫᱚ ᱛᱟᱦᱮᱱ ᱢᱮ᱾ ᱛᱟᱦᱮᱱ ᱢᱮ᱾ ᱛᱚ ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜ ᱠᱟᱱᱟ᱾ ᱛᱚ ᱚᱸᱰᱮ ᱠᱷᱚᱱ ᱫᱚᱞᱮ ᱨᱩᱣᱟᱹᱲ ᱮᱱᱟ ᱦᱚᱥᱯᱤᱴᱟᱞ ᱠᱷᱚᱱ ᱫᱚ᱾ ᱧᱮᱞ ᱵᱟᱲᱟ ᱠᱮᱫᱮᱭᱟᱞᱮ ᱵᱷᱟᱹᱜᱟᱹᱱ, ᱱᱟᱣᱟᱱᱤᱡ ᱵᱷᱟᱹᱜᱟᱹᱱ ᱛᱟᱞᱮ᱾ ᱟᱨ ᱵᱤᱴᱤ ᱢᱟ ᱵᱟᱭ ᱦᱮᱢᱮ ᱠᱟᱱᱟ, ᱢᱮᱛᱟᱭ ᱠᱟᱹᱱᱟᱹᱧ, "ᱦᱮᱢᱮ ᱢᱮ ᱵᱤᱴᱤ᱾" ᱵᱟᱢ ᱦᱮᱢᱮ ᱠᱟᱱᱟ, ᱟᱢ ᱢᱟ ᱦᱮᱢᱮ ᱜᱮ᱾ ᱵᱚᱛᱚᱨᱚᱜ ᱠᱟᱱᱟᱭ ᱞᱟᱹᱭᱮᱫᱼᱟ᱾ ᱱᱚᱰᱮ ᱫᱚ ᱦᱟᱴ ᱦᱩᱭᱩᱜᱼᱟ ᱥᱟᱱᱰᱮ ᱫᱤᱱ ᱨᱮ, ᱫᱷᱚᱞᱵᱷᱩᱢᱜᱚᱲ ᱦᱟᱴ᱾ ᱦᱟᱴ ᱦᱟᱴ ᱛᱮᱞᱮ ᱪᱟᱞᱟᱜ ᱠᱟᱱᱟ᱾ ᱯᱩᱨᱟᱹ ᱵᱷᱤᱲᱚᱜᱼᱟ ᱱᱚᱣᱟ ᱦᱟᱴ ᱫᱚ ᱟᱹᱰᱤ ᱡᱳᱨ᱾ ᱜᱚᱴᱟ ᱢᱮᱱᱟᱜᱼᱟ ᱦᱟᱴ ᱮᱨᱤᱭᱟ᱾ ᱦᱳᱭ, ᱱᱚᱜᱼᱚ ᱱᱚᱰᱮ ᱜᱮ ᱟᱫᱷᱟᱨ ᱠᱟᱨᱰ ᱠᱚ ᱵᱮᱱᱟᱣᱟ, ᱵᱚᱞᱚ ᱜᱮᱞᱮ ᱟᱵᱚᱱ ᱡᱩᱫᱤ ᱠᱚ ᱵᱮᱱᱟᱣ ᱠᱷᱟᱱ᱾ ᱟᱫᱚ ᱡᱚᱛᱚ ᱫᱤᱱ ᱨᱮᱫᱚ ᱵᱟᱠᱚ ᱵᱮᱱᱟᱣᱟ, ᱪᱮᱫ ᱫᱤᱱ ᱠᱚᱨᱮ ᱪᱚᱠᱚ ᱵᱮᱱᱟᱣ ᱟᱠᱚ᱾ ᱟᱨ ᱠᱩᱞᱤ ᱛᱚᱨᱟ ᱦᱩᱭᱩᱜᱼᱟ ᱱᱚᱰᱮ᱾ ᱱᱚᱰᱮ ᱵᱚᱞᱚᱱ᱾ ᱦᱳᱭ᱾ ᱛᱚ ᱟᱫᱷᱟᱨ ᱠᱟᱨᱰ ᱵᱮᱱᱟᱣ ᱫᱚ ᱵᱟᱭ ᱜᱟᱱ ᱞᱮᱱᱟ, ᱛᱚ ᱩᱱᱤ ᱞᱟᱹᱭᱮᱫᱼᱟ ᱵᱟᱭ ᱵᱮᱱᱟᱣ ᱞᱮᱫᱼᱟ᱾ ᱛᱚ ᱢᱟᱲᱟᱝ ᱫᱚ ᱱᱚᱰᱮ ᱠᱚ ᱵᱮᱱᱟᱣ ᱵᱟᱲᱟᱭ ᱜᱮ ᱛᱟᱦᱮᱱᱟ, ᱟᱫᱚ ᱚᱱᱟ ᱠᱷᱟᱹᱛᱤᱨ ᱤᱧ ᱞᱟᱹᱭᱮᱫᱼᱟ ᱯᱟᱞᱮ ᱱᱚᱰᱮ ᱠᱚ ᱵᱮᱱᱟᱣᱟ᱾ ᱛᱚ ᱚᱱᱟ ᱠᱷᱟᱹᱛᱤᱨ ᱱᱚᱰᱮ ᱠᱩᱞᱤ ᱛᱚᱨᱟ ᱵᱚᱞᱚ ᱞᱮᱱᱟᱞᱮ, ᱟᱫᱚ ᱞᱟᱹᱭᱮᱫᱼᱟ ᱵᱟᱭ ᱵᱮᱱᱟᱜᱼᱟ᱾ ᱟᱫᱚ ᱦᱚᱲ ᱠᱚ ᱟᱹᱰᱤ ᱜᱟᱱ ᱱᱚᱰᱮ ᱢᱮᱱᱟᱜ ᱠᱚᱜᱮᱭᱟ, ᱟᱫᱚ ᱪᱮᱫ ᱵᱟᱠᱷᱨᱟ ᱢᱮᱱᱟᱜ ᱠᱚᱣᱟ ᱚᱱᱟ ᱫᱚ ᱵᱟᱹᱧ ᱵᱟᱲᱟᱭᱟ᱾ ᱟᱨ ᱱᱤᱛᱚᱜ ᱱᱚᱜᱼᱚ ᱱᱚᱰᱮ ᱦᱩᱰᱤᱧ ᱫᱷᱟᱨᱟ ᱢᱤᱱᱟ ᱵᱟᱡᱟᱨ ᱞᱟᱜᱟᱣ ᱟᱠᱟᱱᱟ, ᱱᱚᱜᱼᱚ ᱱᱚᱰᱮ ᱥᱟᱢᱟᱝ ᱨᱮ᱾ ᱟᱨ ᱱᱚᱰᱮ ᱜᱮᱞᱮ ᱵᱚᱞᱚ ᱛᱚᱨᱟᱜᱼᱟ ᱢᱤᱫ ᱜᱷᱟᱹᱲᱤᱡ, ᱪᱮᱫ ᱠᱚ ᱱᱚᱰᱮ ᱢᱮᱱᱟᱜ ᱠᱷᱟᱱ᱾ ᱠᱷᱮᱞᱱᱟ, ᱱᱚᱛᱮ ᱜᱤᱫᱽᱨᱟᱹᱣᱟᱜ ᱡᱚᱛᱚ ᱠᱷᱮᱞᱱᱟ, ᱱᱚᱰᱮ ᱦᱚᱸ ᱜᱤᱫᱽᱨᱟᱹᱣᱟᱜ ᱠᱷᱮᱞᱱᱟ ᱜᱮ᱾ ᱩᱠᱩᱨ ᱱᱟ? ᱡᱟᱦᱟᱱᱟᱜ ᱡᱷᱩᱲᱤ ᱠᱚ ᱦᱟᱛᱟᱣ ᱦᱩᱭᱩᱜᱼᱟ, ᱥᱟᱵᱚᱱ ᱡᱷᱩᱲᱤ ᱠᱚ᱾ ᱱᱚᱰᱮ ᱫᱚ ᱡᱚᱛᱚ ᱡᱷᱩᱲᱤ ᱠᱚ ᱢᱮᱱᱟᱜᱼᱟ, ᱥᱟᱵᱚᱱ ᱡᱷᱩᱲᱤ ᱠᱚ᱾ ᱱᱚᱛᱮ ᱵᱚᱱ ᱧᱮᱞᱟ ᱟᱨ᱾ ᱦᱳᱭ ᱛᱚ, ᱦᱟᱯᱮ ᱥᱮ ᱦᱟᱛᱟᱣ ᱢᱮ᱾ ᱦᱟᱱᱛᱮ ᱨᱮ ᱟᱨᱚ ᱢᱮᱱᱟᱜᱼᱟ, ᱦᱟᱱᱛᱮ ᱨᱮ᱾ ᱦᱟᱱᱛᱮ ᱨᱮ ᱢᱮᱱᱟᱜᱼᱟ ᱟᱨᱚ᱾ ᱱᱚᱰᱮ ᱫᱚ ᱠᱷᱟᱹᱞᱤ ᱵᱮᱜᱽ ᱫᱚᱠᱟᱱ ᱠᱟᱱᱟ, ᱡᱚᱛᱚ ᱵᱮᱜᱽ᱾ ᱦᱮᱸ? ᱯᱟᱜᱽᱨᱟ ᱠᱟᱱᱟ ᱡᱚᱛᱚ ᱱᱚᱣᱟ ᱠᱚᱫᱚ᱾ ᱛᱟᱜᱽᱲᱟ ᱧᱮᱞᱚᱜ ᱠᱟᱱᱟ᱾ ᱪᱚᱞᱚ ᱱᱚᱰᱮ ᱴᱨᱟᱭ ᱜᱮ ᱞᱟᱹᱭ ᱦᱩᱭᱩᱜᱼᱟ ᱞᱚᱴᱨᱤ᱾ बाप रे, 33 नंबर आ गया। ᱴᱨᱟᱭ ᱟᱵᱚᱱ ᱵᱤᱴᱤ᱾ ᱴᱨᱟᱭ ᱟᱵᱚᱱ᱾ 33 नंबर आ गया। कितना? 10 टका दादा। 10 टका? हाँ। কটা বল? 10 টাকা? ছয়টা বল। বলের কিমত নাই, খেললে জন্য 10 টাকা লাগে দাদা। ᱦᱮᱸ᱾ ᱢᱟ, ᱪᱟᱯᱟᱫ ᱢᱮ᱾ ᱫᱮ, 10 ᱴᱟᱠᱟ᱾ 10 টাকা দাও। খেলে লো, দেবে, খেলে লো। ᱞᱟᱹᱭ ᱢᱮ ᱢᱟ᱾ ᱡᱟᱦᱟᱸ ᱜᱮ᱾ ᱵᱤᱴᱤ ᱪᱟᱯᱟᱫ ᱛᱮ᱾ ᱪᱮᱫ ᱱᱟᱥᱮ ᱵᱟᱭ ᱦᱩᱭᱩᱜᱼᱟ? ᱵᱤᱴᱤ, ᱢᱟ, ᱟᱢ ᱪᱟᱯᱟᱫ ᱢᱮ᱾ ᱪᱟᱯᱟᱫ ᱢᱮ, ᱪᱟᱯᱟᱫ ᱢᱮ᱾ ᱪᱟᱯᱟᱫ ᱢᱮ᱾ ᱦᱟᱸᱰᱮ ᱱᱟᱰᱮ᱾ ᱟᱢ ᱵᱟᱢ ᱪᱟᱯᱟᱫ? ᱦᱟᱱᱛᱮ ᱧᱚᱜ, ᱢᱤᱫᱴᱟᱝ ᱨᱮᱜᱮ ᱵᱤᱱ ᱥᱟᱵᱟᱭᱮᱫ ᱫᱚ᱾ ᱵᱟᱭ ᱦᱤᱡᱩᱜᱼᱟ ᱛᱚᱵᱮ᱾ ᱫᱮ, ᱤᱧ ᱮᱠᱴᱚ᱾ ᱪᱟᱵᱟ᱾ दादा, हिसाब करो, 6 5 11, 2 13, 13 6 19। 19 में नहीं, पर 18 ছিল তো, কই কানে দেখো। 19 নে 18 ছিল। ᱪᱮᱫ ᱦᱚᱸ ᱵᱟᱞᱮ ᱠᱩᱥᱤᱭᱟᱜᱼᱟ ᱱᱚᱰᱮ᱾ ᱚᱱᱠᱟᱱ ᱠᱩᱥᱤ ᱞᱮᱠᱟᱱ ᱡᱤᱱᱤᱥ ᱜᱮ ᱵᱟᱹᱱᱩᱜᱼᱟ᱾ ᱠᱷᱟᱹᱞᱤ ᱱᱚᱰᱮ ᱫᱚ ᱦᱩᱰᱤᱧ ᱫᱷᱟᱨᱟ ᱫᱚᱠᱟᱱ ᱢᱮᱱᱟᱜᱼᱟ, ᱵᱟᱨᱭᱟ ᱯᱮᱭᱟ ᱫᱚᱠᱟᱱ ᱠᱚ ᱟᱹᱜᱩ ᱟᱠᱟᱫ ᱚᱱᱟᱜᱮ᱾ ᱟᱨ ᱪᱮᱫ ᱦᱚᱸ, ᱠᱷᱟᱹᱞᱤ ᱵᱤᱴᱤ ᱚᱱᱟ ᱠᱷᱮᱞᱱᱟᱭ ᱦᱟᱛᱟᱣ ᱠᱟᱜ, ᱚᱱᱟ ᱵᱤᱞᱩᱱ ᱚᱱᱮ ᱯᱷᱩᱞᱟᱹᱣᱟᱜ ᱚᱱᱟᱭ ᱦᱟᱛᱟᱣ ᱠᱮᱫ, ᱪᱮᱫ ᱦᱚᱸ ᱵᱟᱝᱟ᱾ ᱵᱟᱹᱦᱩᱭ ᱵᱟᱪᱷᱟᱣ ᱵᱟᱲᱟ ᱠᱮᱫ, ᱯᱟᱜᱽᱨᱟ ᱠᱚ ᱵᱟᱪᱷᱟᱣ ᱠᱮᱫ, ᱵᱟᱭ ᱠᱩᱥᱤᱭᱟᱜᱼᱟ᱾ ᱦᱳᱭ᱾ ᱚᱱᱠᱟᱱ ᱠᱩᱥᱤ ᱞᱮᱠᱟᱱ ᱡᱤᱱᱤᱥ ᱜᱮ ᱵᱟᱹᱱᱩᱜᱼᱟ ᱪᱮᱫ ᱦᱚᱸ᱾ ᱟᱨ ᱱᱤᱛᱚᱜ ᱦᱟᱱᱛᱮ ᱞᱮ ᱛᱟᱲᱟᱢ ᱠᱟᱜᱼᱟ, ᱵᱟᱡᱟᱨ ᱥᱮᱱ ᱞᱮ ᱪᱟᱞᱟᱜ ᱠᱟᱱᱟ᱾ ᱫᱷᱚᱞᱵᱷᱩᱢᱜᱚᱲ ᱵᱟᱡᱟᱨ ᱥᱮᱱ᱾ ᱦᱟᱱᱟ ᱵᱟᱡᱟᱨ ᱞᱮ ᱪᱟᱞᱟᱜ ᱠᱟᱱᱟ, ᱱᱚᱣᱟ ᱫᱚ ᱱᱚᱨᱥᱤᱝᱜᱚᱲ ᱵᱟᱡᱟᱨ᱾ ᱦᱟᱱᱟ ᱵᱟᱡᱟᱨ ᱪᱟᱞᱟᱜ ᱦᱩᱭᱩᱜᱼᱟ᱾ ᱛᱚ, ᱛᱟᱲᱟᱢ ᱛᱟᱲᱟᱢ ᱛᱮᱞᱮ ᱞᱟᱸᱜᱟᱭᱮᱱᱟ, ᱱᱤᱛᱚᱜ ᱱᱟᱥᱛᱟ ᱦᱩᱭᱩᱜ ᱠᱟᱱᱟ, ᱠᱟᱹᱴᱤᱡ ᱡᱚᱢ ᱦᱩᱭᱩᱜ ᱠᱟᱱᱟ᱾ ᱜᱳᱞ ᱜᱳᱞ ᱜᱷᱩᱜᱽᱱᱤ ᱞᱮ ᱡᱚᱢᱮᱜᱼᱟ᱾ ᱞᱩᱛᱩᱨ ᱵᱟᱭ ᱡᱚᱢ ᱫᱟᱲᱮᱭᱟᱜ ᱠᱟᱱᱟ᱾ ᱪᱚᱞᱚ ᱵᱤᱴᱤ, ᱩᱢᱩᱜ ᱟᱵᱚᱱ ᱪᱚ᱾ ᱥᱟᱵᱚᱱ ᱠᱚᱢ ᱟᱹᱜᱩ ᱠᱟᱜ ᱥᱮ? ᱫᱟᱜ ᱚᱰᱚᱠ ᱠᱟᱱᱟ ᱥᱮ? ᱚᱱᱟ ᱫᱚ ᱠᱷᱟᱹᱞᱤ ᱫᱚ᱾ ᱱᱚᱣᱟ ᱫᱚ ᱡᱚᱵᱮ ᱞᱟᱹᱜᱤᱫ᱾ ᱚ, ᱱᱚᱣᱟ ᱵᱟᱵᱟ᱾ ᱤᱭᱟᱹ ᱵᱟᱝ ᱜᱟᱱᱚᱜᱼᱟ᱾ ᱪᱚᱞᱚ, ᱟᱫᱚ ᱱᱤᱛᱚᱜ ᱫᱚ ᱩᱢ ᱦᱩᱭᱩᱜᱼᱟ᱾ ᱱᱚᱣᱟ ᱨᱮ ᱫᱩᱞ ᱜᱟᱱᱚᱜᱼᱟ? ᱚᱱᱟ ᱨᱮ ᱜᱟᱱᱚᱜ ᱜᱮᱭᱟ᱾ ᱱᱤᱛᱚᱜ ᱩᱢ ᱦᱩᱭᱩᱜᱼᱟ, ᱫᱟᱠᱟ ᱠᱚ ᱟᱹᱰᱤ ᱨᱮᱸᱜᱮᱡ ᱠᱟᱱᱟ᱾ ᱫᱮᱞᱟ, ᱫᱟᱠᱟ ᱢᱟ ᱡᱚᱢ ᱠᱟᱛᱮ ᱢᱟ ᱵᱟᱞᱮ ᱪᱟᱞᱟᱣ ᱟᱠᱟᱱ ᱛᱟᱦᱮᱱᱟ, ᱠᱷᱟᱹᱞᱤ ᱪᱟ ᱧᱩ ᱠᱟᱜ ᱞᱮ, ᱵᱤᱥᱠᱩᱴ ᱡᱚᱢ ᱠᱟᱜ ᱞᱮ ᱟᱨ ᱞᱮ ᱪᱟᱞᱟᱣ ᱟᱠᱟᱱᱟ᱾ ᱟᱨ ᱱᱤᱛᱚᱜ ᱴᱟᱭᱤᱢ ᱦᱩᱭᱱᱟ 1ᱴᱟ ᱵᱟᱡᱟᱣᱮᱱᱟ ᱟᱨ ᱯᱩᱨᱟᱹ ᱨᱮᱸᱜᱮᱡ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱡᱟᱦᱟᱸᱭ ᱠᱚ ᱡᱩᱫᱤ ᱪᱮᱱᱮᱞ ᱨᱮ ᱱᱟᱣᱟ ᱜᱮ ᱛᱟᱵᱚᱱ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱟᱨᱚ ᱵᱚᱱ ᱧᱟᱯᱟᱢᱟ ᱜᱟᱯᱟ ᱱᱮᱠᱥᱴ ᱵᱞᱚᱜ ᱨᱮ᱾